ᱟᱥᱟᱢ ᱯᱚᱱᱚᱛ ᱪᱤᱨᱟᱝ ᱦᱚᱱᱚᱛ ᱨᱮ ᱢᱮᱱᱟᱜ ᱟᱠᱟᱫ ᱞᱟᱣᱰᱤᱯᱟᱲᱟ ᱥᱟᱱᱛᱟᱲ ᱟᱹᱛᱩ ᱟᱨ ᱚᱱᱟ ᱟᱹᱛᱩ ᱨᱮᱭᱟᱜ ᱰᱟᱦᱟᱨ ᱫᱚ ᱟᱹᱰᱤ ᱛᱮᱫ ᱜᱮ ᱵᱟᱹᱲᱤᱡ ᱜᱮᱭᱟ᱾ ᱟᱹᱛᱩ ᱨᱮᱱ ᱦᱚᱲᱟᱜ ᱞᱟᱹᱭ ᱡᱮ ᱰᱟᱦᱟᱨ ᱠᱷᱟᱹᱛᱤᱨ ᱛᱮ ᱟᱹᱛᱩ ᱨᱮᱱ ᱦᱚᱲ ᱫᱚ ᱟᱹᱰᱤ ᱠᱚᱥᱴᱚ ᱨᱮ ᱢᱮᱱᱟᱜ ᱟᱠᱟᱫ ᱠᱚᱣᱟ᱾ ᱦᱟᱴ ᱵᱟᱡᱟᱨ ᱥᱮ ᱥᱠᱩᱞ ᱪᱟᱞᱟᱜ ᱜᱤᱫᱽᱨᱟᱹ ᱠᱚᱦᱚᱸ ᱟᱹᱰᱤ ᱦᱟᱨᱠᱮᱛ ᱨᱮ ᱢᱮᱱᱟᱜ ᱟᱠᱟᱫ ᱠᱚᱣᱟ᱾ ᱟᱨ ᱚᱱᱟ ᱠᱷᱟᱹᱛᱤᱨ ᱛᱮ ᱰᱟᱦᱟᱨ ᱡᱟᱛᱮ ᱡᱩᱛᱚᱜ ᱛᱟᱠᱚ ᱢᱟ, ᱚᱱᱟ ᱞᱟᱹᱜᱤᱫ ᱟᱭᱢᱟ ᱫᱤᱱ ᱠᱷᱚᱱᱟᱜ ᱠᱷᱚᱡᱽ ᱠᱟᱱᱟ᱾ ᱢᱮᱱᱠᱷᱟᱱ ᱟᱥᱲᱟ ᱥᱮᱱᱚᱜ ᱦᱚᱸ ᱯᱟᱹᱴᱷᱩᱣᱟᱹ ᱠᱚᱣᱟᱜ ᱡᱟᱦᱟᱸ ᱞᱮᱠᱟ ᱟᱱᱟᱴ ᱢᱮᱱᱟᱜ ᱟᱠᱟᱫᱟ, ᱴᱷᱤᱠ ᱚᱱᱠᱟ ᱜᱮ ᱦᱟᱲᱟᱢ ᱵᱩᱰᱷᱤ ᱡᱟᱦᱟᱸᱭ ᱨᱳᱜᱽ ᱟᱡᱟᱨᱟᱱ ᱦᱚᱲ ᱠᱚᱦᱚᱸ ᱦᱚᱥᱯᱤᱴᱟᱞ ᱤᱫᱤ ᱛᱮᱦᱚᱸ ᱟᱹᱰᱤ ᱟᱱᱟᱴ ᱢᱮᱱᱟᱜ ᱟᱠᱟᱫ ᱛᱟᱠᱚᱣᱟ᱾ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱞᱟᱣᱲᱤᱯᱟᱲᱟ ᱥᱟᱱᱛᱟᱲ ᱟᱛᱳ ᱨᱮᱱ ᱦᱚᱲ ᱫᱚ ᱰᱟᱦᱟᱨ ᱞᱮᱠᱟᱛᱮ ᱟᱹᱰᱤ ᱠᱚᱥᱴᱚ ᱨᱮ ᱢᱮᱱᱟᱜ ᱟᱠᱟᱫ ᱠᱚᱣᱟ᱾ ᱵᱟᱰᱟᱭᱚᱜ ᱠᱟᱱᱟ, ᱚᱱᱟ ᱟᱛᱳ ᱨᱮᱫᱚ ᱵᱚᱞ ᱠᱷᱮᱞᱳᱰ ᱰᱟᱹᱦᱤᱢ ᱢᱮᱱ ᱥᱮ ᱰᱟᱦᱟᱨᱮᱢ ᱢᱮᱱ, ᱢᱤᱫ ᱞᱮᱠᱟ ᱜᱮ ᱧᱮᱞᱚᱜ ᱠᱟᱱᱟ᱾ ᱰᱟᱦᱟᱨ ᱫᱷᱟᱨᱮ ᱫᱷᱟᱨᱮ ᱛᱮ ᱟᱹᱰᱤ ᱠᱟᱡᱟᱠ ᱜᱮ ᱡᱷᱩᱯᱩ ᱛᱩᱲᱩ ᱜᱟᱡᱟᱲ ᱠᱚ ᱢᱮᱱᱟᱜ ᱟᱠᱟᱫᱟ, ᱡᱟᱦᱟᱸ ᱨᱮᱫᱚ ᱵᱤᱧ ᱠᱤᱫᱤᱧ ᱠᱚᱦᱚᱸ ᱠᱚ ᱛᱟᱦᱮᱸ ᱫᱟᱲᱮᱭᱟᱜᱼᱟ᱾ ᱡᱟᱦᱟᱸ ᱞᱮᱠᱟ ᱥᱟᱱᱛᱟᱲ ᱟᱛᱳ ᱠᱚ ᱢᱮᱱᱟᱜ ᱟᱠᱟᱫᱟ, ᱥᱟᱱᱛᱟᱲ ᱟᱛᱳ ᱠᱚ ᱥᱮᱫ ᱦᱩᱱᱟᱹᱝ ᱥᱚᱨᱠᱟᱨ ᱫᱚ ᱵᱟᱝᱢᱟ ᱵᱟᱭ ᱢᱮᱫ ᱞᱩᱛᱩᱨᱟᱜ ᱠᱟᱱᱟ᱾ ᱟᱹᱰᱤ ᱥᱮᱫᱟᱭ ᱨᱮ ᱚᱱᱟ ᱠᱚ ᱰᱟᱦᱟᱨ ᱠᱚ ᱡᱩᱛ ᱞᱮᱜᱼᱟ, ᱤᱱᱟᱹ ᱛᱟᱭᱚᱢ ᱫᱚ ᱟᱨ ᱚᱱᱟ ᱠᱚ ᱰᱟᱦᱟᱨ ᱵᱟᱝ ᱠᱚ ᱡᱩᱛᱮᱫ ᱠᱟᱱᱟ᱾ ᱟᱛᱳ ᱥᱮᱱᱟᱜ ᱰᱟᱦᱟᱨ ᱨᱮᱫᱚ ᱴᱨᱟᱠᱴᱟᱨ ᱜᱟᱹᱰᱤ ᱠᱚ ᱪᱟᱞᱟᱣ ᱪᱟᱞᱟᱣ ᱛᱮ ᱥᱟᱱᱟᱢ ᱜᱮ ᱞᱚᱥᱚᱫ ᱪᱟᱵᱟ ᱟᱠᱟᱱᱟ ᱟᱨ ᱜᱷᱟᱰᱞᱟ ᱪᱟᱵᱟ ᱟᱠᱟᱱᱟ᱾ ᱚᱱᱟᱛᱮ ᱟᱛᱳ ᱦᱚᱲ ᱠᱚᱫᱚ ᱛᱟᱲᱟᱢ ᱛᱮ ᱥᱮ ᱰᱩᱞᱩᱝ ᱜᱟᱹᱰᱤ ᱠᱚᱛᱮ ᱵᱟᱝ ᱠᱚ ᱪᱟᱞᱟᱣ ᱫᱟᱲᱮᱭᱟᱜ ᱠᱟᱱᱟ᱾ ᱦᱩᱭᱱᱟ ᱟᱭᱢᱟ ᱫᱤᱱ, ᱟᱭᱢᱟ ᱫᱤᱱ ᱞᱟᱦᱟ ᱨᱮᱠᱚ ᱡᱩᱛ ᱞᱮᱫᱟ ᱠᱚ ᱛᱷᱚᱲᱟ ᱜᱟᱱ᱾ 6-7 ᱵᱚᱪᱷᱚᱨ ᱞᱟᱦᱟ ᱨᱮᱠᱚ ᱡᱩᱛ ᱞᱮᱫᱟ ᱛᱷᱚᱲᱟ ᱛᱷᱚᱲᱟ᱾ ᱟᱨ ᱤᱱᱟᱹ ᱠᱟᱛᱮ ᱫᱚ ᱱᱚᱜᱼᱚᱭ ᱤᱱᱠᱟ ᱜᱮ ᱢᱮᱱᱟᱜᱼᱟ᱾ ᱢᱚᱡᱽ ᱫᱚ ᱮᱱᱛᱮ ᱵᱟᱞᱮ ᱟᱹᱭᱠᱟᱹᱣ ᱫᱟ, ᱟᱫᱚ ᱮᱱᱛᱮ ᱥᱚᱨᱠᱟᱨ ᱵᱟᱭ ᱧᱮᱞᱮᱫ ᱞᱮᱭᱟ ᱥᱮ ᱵᱟᱭ ᱵᱮᱸᱜᱮᱫ ᱟᱞᱮ ᱠᱟᱱᱟ, ᱥᱩᱵᱤᱫᱷᱟ ᱦᱚᱸ ᱵᱟᱭ ᱮᱢᱟ ᱞᱮ ᱠᱟᱱᱟ᱾ ᱚᱱᱛᱮ ᱨᱮᱜᱮ ᱦᱚᱸᱜᱼᱚᱭ ᱮᱱᱛᱮ ᱫᱟᱜ ᱡᱟᱹᱯᱩᱫ ᱠᱟᱱ ᱪᱮᱫ ᱠᱟᱱ, ᱪᱟᱞᱟᱜ ᱟᱞᱮ ᱦᱤᱡᱩᱜ ᱟᱞᱮ, ᱥᱚᱡᱟ ᱰᱟᱦᱟᱨ ᱦᱚᱸ ᱵᱟᱹᱲᱤᱡ ᱛᱷᱟᱠᱟᱣ, ᱜᱟᱹᱭ ᱰᱟᱝᱨᱟ ᱠᱚ ᱩᱰᱩᱠ ᱠᱟᱛᱮ ᱥᱮ ᱦᱚᱲ ᱠᱚ ᱥᱠᱩᱞ ᱜᱤᱫᱽᱨᱟᱹ ᱠᱚ ᱪᱟᱞᱟᱜ ᱦᱤᱡᱩᱜ ᱞᱟᱹᱜᱤᱫ ᱛᱮᱦᱚᱸ ᱫᱤᱠᱫᱟᱹᱨᱤ᱾ ᱜᱟᱰᱟ ᱫᱟᱜ ᱯᱮᱨᱮᱡ ᱞᱮᱱᱠᱷᱟᱱ ᱜᱟᱰᱟ ᱫᱟᱜ ᱯᱮᱨᱮᱡ ᱞᱮᱱᱠᱷᱟᱱ ᱨᱮᱦᱚᱸ ᱜᱟᱰᱟ ᱨᱮᱦᱚᱸ ᱵᱟᱞᱮ ᱯᱟᱨᱚᱢ ᱫᱟᱲᱮᱭᱟᱜᱼᱟ᱾ ᱦᱩᱭᱱᱟ ᱦᱚᱸᱜᱼᱚᱭ ᱟᱭᱢᱟ ᱫᱤᱱ ᱠᱷᱚᱡ ᱜᱮᱞᱮ ᱦᱟᱨᱚᱱ ᱛᱷᱟᱠᱟᱣ ᱠᱟᱱᱟᱞᱮ, ᱵᱟᱞᱮ ᱪᱟᱞᱟᱣ ᱦᱮᱡ᱾ ᱡᱳᱨ ᱢᱚᱴ ᱛᱮᱞᱮ ᱪᱟᱞᱟᱜ ᱦᱤᱡᱩᱜᱼᱟ, ᱱᱚᱝᱠᱟ ᱰᱟᱦᱟᱨ ᱦᱚᱸ ᱞᱚᱥᱚᱫ ᱛᱷᱟᱠᱟᱣ ᱜᱚᱴᱟ᱾ ᱟᱛᱳ ᱦᱚᱲᱟᱜ ᱞᱟᱹᱭ, ᱰᱟᱦᱟᱨ ᱨᱮᱭᱟᱜ ᱠᱟᱛᱷᱟ ᱟᱹᱰᱤ ᱟᱭᱢᱟ ᱫᱷᱚᱢ ᱥᱚᱨᱠᱟᱨ ᱨᱮᱱ ᱦᱚᱲ ᱠᱚ ᱵᱟᱰᱟᱭ ᱦᱚᱪᱚ ᱟᱠᱟᱫᱮᱭᱟ, ᱢᱮᱱᱠᱷᱟᱱ ᱮᱱ ᱨᱮᱦᱚᱸ ᱰᱟᱦᱟᱨ ᱫᱚ ᱵᱟᱝ ᱠᱚ ᱡᱩᱛᱮᱫ ᱠᱟᱱ ᱛᱟᱠᱚᱣᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱵᱷᱳᱴ ᱚᱠᱛᱚ ᱥᱟᱱᱛᱟᱲ ᱦᱚᱲ ᱠᱚ ᱴᱷᱮᱱ ᱫᱚ ᱯᱷᱟᱹᱥᱭᱟᱹᱨᱤ ᱠᱟᱛᱷᱟ ᱛᱮ ᱵᱷᱳᱴ ᱦᱟᱛᱟᱣ ᱠᱟᱛᱮ ᱠᱚ ᱡᱤᱛᱠᱟᱹᱨᱚᱜ ᱠᱟᱱᱟ, ᱤᱱᱟᱹ ᱛᱟᱭᱚᱢ ᱥᱟᱱᱛᱟᱲ ᱟᱛᱳ ᱥᱮᱫ ᱫᱚ ᱵᱟᱝ ᱠᱚ ᱢᱮᱫ ᱞᱩᱛᱩᱨᱟᱜ ᱠᱟᱱᱟ᱾ ᱵᱷᱳᱴ ᱦᱟᱛᱟᱣ ᱚᱠᱛᱚ ᱵᱟᱝᱢᱟ ᱡᱷᱚᱛᱚᱣᱟᱜ ᱮᱢᱚᱜ ᱜᱮᱠᱚ ᱢᱮᱱᱮᱫ ᱠᱟᱱᱟ ᱟᱨ ᱰᱟᱦᱟᱨ ᱠᱚᱦᱚᱸ ᱡᱩᱛ ᱜᱮᱠᱚ ᱢᱮᱱᱮᱫ ᱠᱟᱱᱟ, ᱢᱮᱱᱠᱷᱟᱱ ᱵᱷᱳᱴ ᱨᱮᱠᱚ ᱡᱤᱛᱠᱟᱹᱨ ᱞᱮᱱᱠᱷᱟᱱ ᱥᱟᱱᱛᱟᱲ ᱦᱚᱲ ᱫᱚ ᱪᱮᱫ ᱦᱚᱸ ᱵᱟᱠᱚ ᱮᱢᱟ ᱠᱚ ᱠᱟᱱᱟ ᱟᱨ ᱰᱟᱦᱟᱨ ᱦᱚᱸ ᱵᱟᱝ ᱠᱚ ᱡᱩᱛᱮᱫ ᱠᱟᱱ ᱛᱟᱠᱚᱣᱟ᱾ ᱮᱱᱛᱮ ᱱᱚᱜᱼᱚᱭ ᱜᱤᱫᱽᱨᱟᱹ ᱠᱚ ᱥᱠᱩᱞ ᱠᱚᱠᱚ ᱪᱟᱞᱟᱜ ᱠᱟᱱᱟ, ᱜᱤᱫᱽᱨᱟᱹ ᱥᱠᱩᱞ ᱪᱟᱞᱟᱜ ᱨᱮᱦᱚᱸ ᱜᱤᱫᱽᱨᱟᱹ ᱚᱠᱟ ᱫᱚ ᱞᱚᱦᱚᱫ ᱡᱷᱟᱵᱟᱨ ᱡᱷᱩᱵᱩᱨ ᱠᱚ ᱪᱟᱞᱟᱜ ᱠᱟᱱᱟ, ᱚᱠᱟ ᱫᱚ ᱰᱟᱦᱟᱨ ᱠᱚᱨᱮ ᱠᱚ ᱞᱮᱸᱡᱮᱫ ᱵᱷᱤᱸᱫᱟᱹᱲᱚᱜᱼᱟ, ᱠᱤᱛᱟᱹᱵ ᱠᱚ ᱯᱩᱛᱷᱤ ᱠᱚ ᱮᱱᱛᱮᱫ ᱞᱚᱦᱚᱫᱚᱜ ᱛᱟᱠᱚᱣᱟ᱾ ᱟᱨ ᱟᱞᱮ ᱠᱚᱦᱚᱸ ᱪᱟᱞᱟᱜ ᱦᱤᱡᱩᱜ ᱨᱩᱣᱟᱹ ᱦᱟᱹᱥᱩ ᱨᱮᱦᱚᱸ ᱪᱤᱠᱟᱹ ᱛᱮᱞᱮ ᱪᱟᱞᱟᱜ ᱦᱤᱡᱩᱜᱼᱟ? ᱜᱟᱹᱰᱤ ᱦᱚᱸ ᱵᱟᱝ ᱦᱤᱡᱩᱜᱼᱟ᱾ ᱜᱟᱹᱰᱤ ᱦᱮᱡ ᱞᱮᱱ ᱨᱮᱦᱚᱸ ᱚᱱᱟ ᱟᱛᱨᱟ ᱰᱟᱦᱟᱨ ᱜᱮ ᱯᱷᱟᱥᱟᱣ ᱛᱟᱦᱮᱱᱟ, ᱪᱤᱠᱟᱹᱛᱮ ᱦᱤᱡᱩᱜᱼᱟ ᱚᱱᱟ ᱜᱟᱹᱰᱤ? ᱤᱱᱠᱟᱹ ᱛᱮᱜᱮ ᱥᱟᱭᱠᱮᱞ ᱠᱚᱦᱚᱸ ᱚᱠᱚᱭ ᱫᱚᱠᱚ ᱴᱷᱮᱞᱟᱣ ᱤᱫᱤᱭᱟ, ᱟᱨᱦᱚᱸ ᱫᱟᱜ ᱯᱮᱨᱮᱡ ᱨᱟᱠᱟᱵ ᱞᱮᱱᱠᱷᱟᱡ ᱢᱟ ᱜᱤᱫᱽᱨᱟᱹ ᱜᱮ ᱪᱟᱞᱟᱜ ᱨᱮᱭᱟᱜ ᱚᱥᱩᱵᱤᱫᱷᱟ, ᱚᱠᱟ ᱥᱮᱫ ᱞᱮᱠᱟ ᱛᱮᱠᱚ ᱪᱟᱞᱟᱜᱼᱟ? ᱚᱱᱠᱟ ᱜᱤᱫᱽᱨᱟᱹ ᱚᱱᱠᱟ ᱚᱱᱠᱟᱛᱮ ᱦᱟᱱᱠᱟ ᱛᱮ ᱠᱮᱱᱮᱞ ᱛᱮᱠᱚ ᱟᱹᱪᱩᱨ ᱪᱟᱞᱟᱜᱼᱟ᱾ ᱚᱱᱠᱟ ᱛᱮᱦᱚᱸ ᱚᱱᱮ ᱵᱚᱜᱚᱡ ᱞᱮᱱ ᱨᱮᱦᱚᱸ ᱚᱱᱟ ᱡᱟᱦᱟᱸ ᱞᱮᱠᱟ ᱛᱮᱠᱚ ᱡᱩᱛ ᱠᱮᱫᱟ᱾ ᱟᱨ ᱱᱤᱛᱚᱜ ᱜᱚᱨᱢᱮᱱᱴ ᱦᱚᱸ ᱧᱮᱞᱮᱫ ᱞᱮᱭᱟ, ᱵᱟᱭ ᱧᱮᱞᱮᱫ ᱞᱮᱭᱟ ᱡᱟᱹᱱᱤᱡ᱾ ᱟᱞᱮ ᱫᱚ ᱟᱹᱰᱤ ᱢᱚᱡᱽ ᱫᱚ ᱡᱟᱹᱱᱤᱡ ᱤᱱᱟᱹᱜ ᱟᱸᱴ ᱞᱮ ᱟᱯᱚᱛᱤᱭᱮᱫᱟ, ᱵᱟᱝ ᱦᱩᱭᱩᱜ ᱠᱟᱱ ᱛᱟᱞᱮᱭᱟ᱾ ᱢᱤᱫ ᱵᱟᱨ ᱦᱚᱲᱟᱜ ᱠᱟᱛᱷᱟ ᱨᱮ ᱱᱚᱣᱟ ᱦᱚᱸ ᱵᱟᱲᱟᱭᱚᱜ ᱠᱟᱱᱟ, ᱚᱱᱟ ᱠᱚ ᱰᱟᱦᱟᱨ ᱫᱚ ᱛᱤᱥ ᱥᱮᱫᱟᱭ ᱨᱮᱠᱚ ᱡᱩᱛ ᱞᱮᱫᱟ, ᱢᱮᱱᱠᱷᱟᱱ ᱟᱨ ᱱᱤᱛ ᱫᱚ ᱵᱟᱠᱚ ᱡᱩᱛ ᱨᱩᱣᱟᱹᱲ ᱠᱟᱫᱟ᱾ ᱡᱚᱛᱚ ᱠᱷᱚᱱ ᱡᱚᱛᱚ ᱠᱚᱥᱴᱚ ᱦᱩᱭᱩᱜ ᱠᱟᱱᱟ ᱥᱠᱩᱞ ᱯᱟᱹᱴᱷᱩᱣᱟᱹ ᱜᱤᱫᱽᱨᱟᱹ ᱠᱚᱣᱟᱜ ᱟᱨ ᱟᱛᱳ ᱨᱮ ᱨᱳᱜᱽ ᱟᱡᱟᱨ ᱨᱮ ᱡᱟᱲᱟᱣ ᱟᱠᱟᱱ ᱦᱚᱲ ᱠᱚᱣᱟᱜ᱾ ᱚᱱᱟ ᱟᱛᱳ ᱨᱮ ᱰᱟᱦᱟᱨ ᱵᱟᱝ ᱠᱷᱟᱹᱛᱤᱨ ᱛᱮ ᱮᱢᱵᱩᱞᱮᱱᱥ ᱠᱚᱦᱚᱸ ᱦᱩᱱᱟᱹᱝ ᱟᱛᱳ ᱛᱮ ᱵᱟᱝ ᱦᱤᱡᱩᱜ ᱠᱟᱱᱟ᱾ ᱡᱟᱦᱟᱸᱭ ᱨᱳᱜᱽ ᱟᱡᱟᱨ ᱨᱮᱠᱚ ᱯᱟᱲᱟᱣ ᱞᱮᱱᱠᱷᱟᱱ ᱩᱱᱠᱩ ᱦᱚᱲ ᱫᱚ ᱜᱩᱜᱩ ᱠᱟᱛᱮ ᱵᱟᱝᱠᱷᱟᱱ ᱯᱟᱨᱠᱚᱢ ᱨᱮ ᱜᱚᱜ ᱠᱟᱛᱮ ᱦᱚᱥᱯᱤᱴᱟᱞ ᱤᱫᱤ ᱦᱩᱭᱩᱜ ᱠᱟᱱ ᱛᱟᱠᱚᱣᱟ᱾ ᱟᱞᱮ ᱥᱠᱩᱞ ᱞᱮ ᱪᱟᱞᱟᱜ ᱠᱟᱱᱟ ᱟᱨ ᱰᱟᱦᱟᱨ ᱠᱚᱨᱮ ᱰᱩᱵᱟᱹ ᱠᱚ, ᱥᱠᱩᱞ ᱪᱟᱞᱟᱣ ᱠᱟᱛᱮ ᱟᱭᱢᱟ ᱜᱤᱫᱽᱨᱟᱹ ᱜᱮ ᱥᱠᱩᱞ ᱞᱮ ᱪᱟᱞᱟᱜ ᱠᱟᱱᱟ᱾ ᱟᱫᱚ ᱡᱚᱛᱚ ᱱᱚᱱᱛᱮ ᱠᱷᱚᱡ ᱜᱮ ᱞᱮ ᱪᱟᱞᱟᱜ ᱠᱟᱱᱟ᱾ ᱰᱟᱦᱟᱨ ᱠᱚ ᱪᱮᱫ ᱞᱮᱠᱟ? ᱰᱟᱦᱟᱨ ᱠᱚᱫᱚ ᱤᱱᱠᱟ ᱜᱮ ᱞᱮᱸᱡᱮᱫ ᱞᱮᱸᱡᱮᱫ ᱛᱮᱞᱮ ᱵᱷᱤᱸᱫᱟᱹᱲᱚᱜᱼᱟ᱾ ᱟᱛᱨᱟ ᱰᱟᱦᱟᱨ ᱨᱮ ᱞᱚᱥᱚᱫ ᱠᱚ ᱵᱷᱤᱸᱫᱟᱹᱲ ᱠᱟᱛᱮ ᱛᱟᱭᱚᱢ ᱛᱮ ᱞᱚᱥᱚᱫ ᱪᱟᱵᱟᱜ ᱟᱞᱮ, ᱛᱟᱭᱚᱢ ᱛᱮ ᱟᱛᱨᱟ ᱰᱟᱦᱟᱨ ᱠᱷᱚᱡ ᱞᱮ ᱨᱩᱣᱟᱹᱲᱚᱜᱼᱟ᱾ ᱛᱟᱭᱚᱢ ᱛᱮ ᱨᱩᱣᱟᱹᱲ ᱠᱟᱛᱮ ᱞᱮ ᱦᱤᱡᱩᱜᱼᱟ ᱚᱲᱟᱜ ᱛᱮ, ᱛᱟᱭᱚᱢ ᱛᱮ ᱥᱠᱩᱞ ᱫᱚ ᱮᱵᱥᱮᱱᱚᱜ ᱛᱟᱞᱮᱭᱟ ᱩᱱ ᱦᱤᱞᱳᱜ ᱫᱚ᱾ ᱟᱨ ᱫᱚᱥᱟᱨ ᱦᱤᱞᱳᱜ ᱤᱱᱠᱟ ᱜᱮ ᱠᱚᱥᱴᱚ ᱢᱚᱥᱴᱚ ᱛᱮᱞᱮ ᱪᱟᱞᱟᱜᱼᱟ ᱛᱮ᱾ ᱟᱨ ᱟᱨᱦᱚᱸ ᱢᱟᱦᱟᱥᱚᱭ ᱠᱚᱫᱚ ᱠᱚ ᱟᱹᱨᱩᱦᱟᱹᱜ ᱞᱮᱭᱟ, "ᱪᱮᱫᱟᱜ ᱥᱠᱩᱞ ᱯᱮ ᱮᱵᱥᱮᱱ ᱫᱟ ᱤᱱᱟᱹᱜ ᱨᱟᱸᱜᱟᱣ?" ᱟᱫᱚ ᱟᱞᱮ ᱫᱚᱞᱮ ᱞᱟᱹᱭ ᱠᱚᱣᱟ, ᱟᱫᱚ ᱩᱱᱠᱩ ᱫᱚ ᱮᱱᱦᱚᱸ ᱫᱚ ᱵᱟᱯᱮ ᱦᱮᱡ ᱦᱚᱪᱚᱣᱟᱜᱼᱟ ᱛᱮ, ᱚᱱᱠᱟ ᱜᱮ ᱮᱱᱛᱮᱫ᱾ ᱦᱮᱸ, ᱚᱱᱠᱟ ᱜᱮᱠᱚ ᱠᱟᱱᱟ᱾ ᱚᱱᱠᱟ ᱜᱮ ᱮᱱᱛᱮᱫ, ᱰᱟᱦᱟᱨ ᱦᱚᱸ ᱵᱟᱝ ᱢᱚᱡᱽ ᱛᱟᱞᱮᱭᱟ᱾ ᱞᱟᱹᱴᱩ ᱞᱟᱹᱴᱩ ᱠᱚ ᱵᱟᱹᱱᱩᱜ ᱠᱚᱣᱟ, ᱚᱠᱚᱭ ᱢᱚᱡᱽ ᱛᱟᱞᱮᱭᱟ? ᱢᱚᱡᱽ ᱰᱟᱦᱟᱨ ᱢᱚᱡᱽ ᱞᱟᱹᱜᱤᱫ᱾ ᱢᱟᱦᱟᱥᱚᱭ ᱠᱚ ᱢᱮᱛᱟᱜ ᱞᱮᱭᱟ, ᱰᱟᱦᱟᱨ ᱢᱚᱡᱽ ᱞᱟᱹᱜᱤᱫ ᱦᱚᱲ ᱵᱟᱹᱱᱩᱜ ᱠᱚ ᱛᱟᱯᱮᱭᱟ᱾ ᱟᱞᱮ ᱫᱚ ᱪᱮᱫ ᱞᱮ ᱨᱚᱲᱟ ᱩᱱ ᱡᱚᱠᱷᱟᱡ ᱫᱚ? ᱥᱠᱩᱞ ᱯᱟᱹᱴᱷᱩᱣᱟᱹ ᱜᱤᱫᱽᱨᱟᱹ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱰᱟᱦᱟᱨ ᱵᱟᱝ ᱵᱷᱟᱹᱜᱤ ᱛᱮ ᱩᱱᱠᱩ ᱫᱚ ᱥᱠᱩᱞ ᱪᱟᱞᱟᱣ ᱨᱮ ᱟᱹᱰᱤ ᱠᱚᱥᱴᱚ ᱦᱩᱭᱩᱜ ᱠᱟᱱ ᱛᱟᱠᱚᱣᱟ᱾ ᱪᱮᱫᱟᱜ ᱥᱮ ᱫᱟᱜ ᱡᱟᱹᱯᱩᱫ ᱫᱤᱱ ᱫᱚ ᱟᱹᱰᱤ ᱛᱮᱫ ᱜᱮ ᱫᱟᱜ ᱞᱚᱥᱚᱫ ᱠᱚ ᱛᱟᱦᱮᱱ ᱠᱟᱱᱟ ᱟᱨ ᱰᱟᱦᱟᱨ ᱦᱚᱸ ᱟᱹᱰᱤ ᱞᱮᱸᱡᱮᱫ ᱛᱟᱦᱮᱱ ᱠᱟᱱᱟ᱾ ᱰᱟᱦᱟᱨ ᱨᱮ ᱛᱟᱲᱟᱢ ᱛᱟᱲᱟᱢ ᱟᱪᱠᱟ ᱜᱮ ᱞᱮᱸᱡᱮᱫ ᱞᱮᱱᱠᱷᱟᱱ ᱛᱟᱦᱚᱞᱮ ᱦᱩᱱᱟᱹᱝ ᱵᱳᱭ ᱯᱚᱛᱚᱵ ᱠᱚᱦᱚᱸ ᱞᱚᱥᱚᱫᱚᱜ ᱠᱟᱱᱟ ᱟᱨ ᱫᱚᱛᱚ ᱥᱮ ᱟᱝᱜᱽᱨᱚᱵ ᱠᱚᱦᱚᱸ ᱞᱚᱥᱚᱫᱚᱜ ᱠᱟᱱ ᱛᱟᱠᱚᱣᱟ᱾ ᱚᱱᱟᱛᱮ ᱯᱟᱹᱴᱷᱩᱣᱟᱹ ᱜᱤᱫᱽᱨᱟᱹ ᱠᱚᱫᱚ ᱵᱟᱝᱢᱟ ᱢᱤᱫ ᱵᱟᱨ ᱫᱤᱱ ᱥᱠᱩᱞ ᱵᱟᱝ ᱠᱚ ᱪᱟᱞᱟᱣ ᱫᱟᱲᱮᱭᱟᱜ ᱠᱟᱱᱟ᱾ ᱚᱱᱟ ᱟᱛᱳ ᱨᱮᱱ ᱦᱚᱲᱟᱜ ᱠᱷᱚᱡᱽ, ᱥᱚᱨᱠᱟᱨ ᱡᱟᱛᱮ ᱟᱹᱰᱤ ᱞᱚᱜᱚᱱ ᱥᱟᱹᱦᱤᱡ ᱚᱱᱟ ᱟᱛᱳ ᱨᱮᱭᱟᱜ ᱰᱟᱦᱟᱨ ᱮ ᱡᱩᱛ ᱢᱟ, ᱤᱱᱟᱹ ᱜᱮᱠᱚ ᱠᱷᱚᱡᱽ ᱡᱚᱝ ᱠᱟᱱᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾